ᱟᱹᱫᱤᱵᱟᱹᱥᱤ ᱠᱚ ᱦᱤᱱᱫᱩ ᱨᱮ ᱯᱨᱚᱵᱷᱟᱵᱤᱛ ᱠᱚ ᱞᱟᱹᱜᱤᱫ ᱱᱚᱣᱟ ᱡᱚᱜᱚᱱᱱᱟᱛᱷ ᱥᱚᱝᱥᱠᱨᱩᱛᱤ ᱵᱷᱚᱵᱚᱱ᱾ ᱯᱚᱧᱪᱚᱢ ᱚᱱᱩᱥᱩᱪᱤ ᱚᱧᱪᱚᱞ ᱨᱮ ᱟᱹᱫᱤᱵᱟᱹᱥᱤ ᱮᱨᱤᱭᱟ ᱨᱮ ᱟᱹᱫᱤᱵᱟᱹᱥᱤ ᱠᱚ ᱚᱠᱟ ᱞᱮᱠᱟ ᱦᱤᱱᱫᱩ ᱨᱮᱠᱚ ᱠᱚᱱᱵᱷᱟᱨᱴᱚᱜᱼᱟ, ᱦᱤᱱᱫᱩ ᱛᱮᱠᱚ ᱯᱨᱚᱵᱷᱟᱵᱤᱛᱚᱜᱼᱟ, ᱚᱱᱟ ᱞᱟᱹᱜᱤᱫ ᱡᱚᱜᱚᱱᱱᱟᱛᱷ ᱥᱚᱝᱥᱠᱨᱩᱛᱤ ᱵᱷᱚᱵᱚᱱ ᱯᱮ ᱧᱮᱞ ᱫᱟᱲᱮᱭᱟᱜ ᱠᱟᱱᱟ᱾ ᱱᱚᱣᱟ ᱢᱚᱭᱩᱨᱵᱷᱚᱸᱡᱽ ᱨᱮ ᱟᱹᱰᱤ ᱟᱭᱢᱟ ᱟᱹᱛᱩ ᱨᱮ ᱱᱚᱝᱠᱟ ᱧᱮᱞᱚᱜᱚᱜᱼᱟ, ᱥᱟᱱᱛᱟᱲ ᱟᱹᱛᱩ ᱠᱚᱨᱮ ᱱᱚᱝᱠᱟ ᱧᱮᱞᱚᱜᱚᱜᱼᱟ᱾ ᱢᱮᱱᱫᱚ ᱟᱹᱫᱤᱵᱟᱹᱥᱤ ᱠᱚ ᱡᱟᱦᱟᱸ ᱞᱮᱠᱟ ᱦᱤᱱᱫᱩ ᱛᱮᱠᱚ ᱯᱨᱚᱵᱷᱟᱵᱤᱛᱚᱜ ᱢᱟ, ᱦᱤᱱᱫᱩ ᱨᱮ ᱵᱟᱹᱭ ᱵᱟᱹᱭ ᱛᱮᱠᱚ ᱠᱚᱱᱵᱷᱟᱨᱴᱚᱜ ᱢᱟ, ᱦᱤᱱᱫᱩ ᱵᱚᱸᱜᱟ ᱵᱩᱨᱩ ᱥᱮᱫ ᱠᱚ ᱟᱴᱨᱟᱠᱴᱚᱜ ᱢᱟ, ᱚᱱᱟ ᱞᱟᱹᱜᱤᱫ ᱱᱚᱣᱟ ᱡᱳᱡᱚᱱᱟ ᱠᱚᱠᱚ ᱵᱮᱱᱟᱣ ᱟᱠᱟᱫᱼᱟ᱾ ᱟᱨ ᱪᱮᱫ ᱦᱚᱸ ᱵᱟᱝᱜᱮ᱾ ᱵᱟᱲᱟᱭᱟᱠᱚ ᱱᱚᱰᱮ ᱟᱹᱫᱤᱵᱟᱹᱥᱤ ᱢᱮᱱᱟᱜ ᱠᱚᱣᱟ, ᱟᱠᱚᱣᱟᱜ ᱱᱤᱡᱚᱥᱥᱚ ᱩᱯᱨᱩᱢ ᱢᱮᱱᱟᱜ ᱟᱠᱟᱫᱼᱟ, ᱱᱤᱡᱚᱥᱥᱚ ᱯᱚᱨᱚᱢᱯᱚᱨᱟ ᱯᱚᱨᱤᱪᱚᱭ ᱢᱮᱱᱟᱜ ᱟᱠᱟᱫᱼᱟ, ᱱᱤᱡᱚᱥᱥᱚ ᱵᱚᱸᱜᱟ ᱵᱩᱨᱩ ᱢᱮᱱᱟᱜ ᱟᱠᱟᱫ ᱠᱚᱣᱟ, ᱱᱤᱡᱚᱥᱥᱚ ᱯᱟᱨᱟᱵᱽ ᱯᱩᱱᱟᱹᱭ, ᱡᱟᱦᱮᱨ ᱛᱷᱟᱱ ᱢᱮᱱᱟᱜ ᱟᱠᱟᱫᱼᱟ, ᱢᱟᱹᱡᱷᱤ ᱛᱷᱟᱱ ᱢᱮᱱᱟᱜ ᱟᱠᱟᱫᱼᱟ, ᱜᱚᱸᱥᱟᱲᱮ ᱢᱮᱱᱟᱜ ᱟᱠᱟᱫᱼᱟ, ᱥᱟᱱᱟᱢᱟᱜ ᱠᱚ ᱵᱟᱲᱟᱭᱟ᱾ ᱢᱮᱱᱠᱷᱟᱱ ᱡᱳᱡᱚᱱᱟ ᱠᱚ ᱵᱮᱱᱟᱣᱟ ᱪᱮᱫ? ᱡᱚᱜᱚᱱᱱᱟᱛᱷ ᱥᱚᱝᱥᱠᱨᱩᱛᱤ ᱵᱷᱚᱵᱚᱱ᱾ ᱧᱮᱞ ᱫᱟᱲᱮᱭᱟᱜ ᱠᱟᱱᱟ ᱯᱮ, ᱱᱚᱣᱟ ᱢᱚᱭᱩᱨᱵᱷᱚᱸᱡᱽ ᱨᱮᱭᱟᱜ ᱠᱟᱱᱟ᱾ ᱚᱠᱟ ᱟᱹᱛᱩ ᱨᱮᱭᱟᱜ ᱠᱟᱱᱟ ᱚᱱᱟ ᱫᱚ ᱵᱟᱹᱧ ᱞᱟᱹᱭ ᱟᱯᱮᱭᱟ, ᱵᱞᱚᱨ ᱠᱟᱛᱮᱧ ᱫᱮᱠᱷᱟᱣ ᱟᱯᱮ ᱠᱟᱱᱟ᱾ ᱢᱮᱱᱠᱷᱟᱱ ᱱᱚᱣᱟ ᱡᱳᱡᱚᱱᱟ ᱟᱹᱜᱩ ᱠᱟᱛᱮᱫ ᱟᱹᱫᱤᱵᱟᱹᱥᱤ ᱠᱚ ᱯᱩᱨᱟᱹ ᱦᱤᱱᱫᱩ ᱠᱚᱨᱚᱬ, ᱦᱤᱱᱫᱩ ᱥᱮᱫ ᱯᱨᱚᱵᱷᱟᱵᱤᱛᱚ ᱠᱚ ᱞᱟᱹᱜᱤᱫ ᱠᱚ ᱡᱳᱡᱚᱱᱟ ᱟᱠᱟᱫᱼᱟ᱾ ᱵᱷᱤᱛᱤᱨ ᱨᱮ ᱱᱚᱝᱠᱟ ᱛᱟᱠᱚ ᱛᱟᱦᱮᱱ ᱠᱟᱱᱟ, ᱵᱟᱨᱮᱱᱰᱟ ᱨᱮ ᱧᱮᱞ ᱯᱮ᱾ ᱟᱨ ᱱᱚᱰᱮ ᱡᱚᱜᱚᱱᱱᱟᱛᱷᱟᱜ ᱯᱩᱨᱟᱹ ᱢᱚᱱᱫᱤᱨ ᱨᱮᱱᱟᱜ ᱪᱤᱛᱟᱹᱨ ᱠᱚ ᱞᱟᱜᱟᱣ ᱟᱠᱟᱫᱼᱟ ᱟᱨ ᱡᱷᱟᱱᱰᱟ ᱠᱚ ᱞᱟᱜᱟᱣ ᱟᱠᱟᱫᱼᱟ᱾ ᱱᱚᱝᱠᱟ ᱢᱤᱫᱴᱟᱝ ᱵᱟᱨᱮᱱᱰᱟ ᱠᱚ ᱵᱮᱱᱟᱣ ᱟᱠᱟᱫᱼᱟ ᱟᱨ ᱢᱤᱫᱴᱟᱝ ᱱᱚᱛᱮ ᱨᱮ ᱡᱟᱦᱟᱸ ᱢᱮᱱᱟᱜ ᱟᱠᱟᱫᱼᱟ, ᱢᱟᱱᱮ ᱱᱚᱛᱮ ᱥᱟᱭᱤᱰ ᱠᱷᱚᱱ ᱡᱩᱫᱤ ᱵᱚᱱ ᱧᱮᱞᱟ, ᱱᱚᱝᱠᱟ ᱠᱚ ᱮᱢᱚᱜᱼᱟ, ᱢᱤᱫᱴᱟᱝ ᱚᱲᱟᱜ, ᱢᱤᱫᱴᱟᱝ ᱨᱩᱢ ᱠᱚ ᱮᱢᱚᱜᱼᱟ᱾ ᱱᱚᱣᱟ ᱵᱟᱨᱮᱱᱰᱟ ᱠᱟᱱᱟ, ᱱᱚᱰᱮ ᱫᱩᱲᱩᱵ ᱠᱟᱛᱮ ᱠᱚ ᱜᱚᱯᱚ ᱥᱚᱯᱚ ᱵᱟᱲᱟᱭᱟ ᱟᱨ ᱢᱟᱱᱮ ᱱᱚᱰᱮ ᱠᱚ ᱪᱟᱨᱪᱟᱭᱟ᱾ ᱡᱚᱜᱚᱱᱱᱟᱛᱷ ᱥᱚᱝᱥᱠᱨᱩᱛᱤ ᱵᱷᱚᱵᱚᱱ ᱫᱚ ᱡᱚᱜᱚᱱᱱᱟᱛᱷ ᱥᱚᱝᱥᱠᱨᱩᱛᱤ ᱠᱚ ᱪᱟᱨᱪᱟᱭᱟ ᱢᱮᱱᱛᱮ ᱱᱚᱝᱠᱟ ᱠᱚ ᱵᱮᱱᱟᱣ ᱟᱠᱟᱫ ᱠᱚᱣᱟ᱾ ᱢᱮᱱᱠᱷᱟᱱ ᱛᱤᱥ ᱨᱮᱦᱚᱸ ᱱᱩᱠᱩ ᱱᱚᱝᱠᱟᱱ ᱡᱳᱡᱚᱱᱟ ᱵᱟᱠᱚ ᱵᱮᱱᱟᱣᱟ ᱫᱚ ᱜᱚᱸᱥᱟᱲᱮ ᱵᱷᱚᱵᱚᱱ ᱪᱮ ᱢᱟᱹᱡᱷᱤ ᱛᱷᱟᱱ ᱵᱷᱚᱵᱚᱱ ᱪᱮ ᱢᱟᱨᱟᱝ ᱵᱩᱨᱩ ᱵᱷᱚᱵᱚᱱ ᱪᱮ ᱟᱹᱫᱤᱵᱟᱹᱥᱤ ᱠᱚᱞᱪᱚᱨᱟᱞ ᱵᱷᱚᱵᱚᱱ, ᱱᱚᱝᱠᱟ ᱟᱹᱛᱩ ᱟᱹᱛᱩ ᱨᱮ ᱵᱟᱠᱚ ᱵᱮᱱᱟᱣᱟ᱾ ᱚᱲᱟᱜ ᱢᱟ ᱫᱚᱨᱠᱟᱨ ᱜᱮᱭᱟ, ᱟᱵᱚ ᱦᱚᱸ ᱢᱤᱫᱴᱟᱝ ᱫᱩᱲᱩᱵ ᱛᱤᱸᱜᱩ ᱞᱟᱹᱜᱤᱫ ᱡᱟᱭᱜᱟ ᱦᱚᱸ ᱫᱚᱨᱠᱟᱨ ᱜᱮᱭᱟ᱾ ᱢᱮᱱᱠᱷᱟᱱ ᱚᱱᱟ ᱢᱟᱱᱮ ᱤᱫᱤ ᱠᱟᱛᱮᱫ, ᱢᱟᱱᱮ ᱦᱚᱲ ᱠᱚᱣᱟᱜ ᱟᱵᱚᱥᱭᱚᱠᱚᱛᱟ ᱤᱫᱤ ᱠᱟᱛᱮᱫ ᱟᱠᱚᱣᱟᱜ ᱚᱠᱟ ᱞᱮᱠᱟ ᱦᱚᱲ ᱠᱚ ᱵᱷᱤᱛᱤᱨ ᱨᱮ, ᱟᱹᱫᱤᱵᱟᱹᱥᱤ ᱠᱚ ᱵᱷᱤᱛᱤᱨ ᱨᱮ ᱦᱤᱱᱫᱩ ᱫᱷᱚᱨᱚᱢ ᱨᱮᱭᱟᱜ, ᱦᱤᱱᱫᱩ ᱵᱚᱸᱜᱟ ᱵᱩᱨᱩ ᱨᱮᱱᱟᱜ ᱢᱤᱫᱴᱟᱝ ᱢᱟᱱᱥᱤᱠᱛᱟ ᱨᱮ ᱵᱚᱞᱚᱜᱼᱟ, ᱱᱚᱣᱟ ᱞᱟᱹᱜᱤᱫ ᱱᱚᱣᱟ ᱡᱳᱡᱚᱱᱟ ᱠᱚ ᱵᱮᱱᱟᱣ ᱟᱠᱟᱫᱼᱟ᱾ ᱱᱚᱣᱟ ᱟᱨ ᱪᱮᱫ ᱦᱚᱸ ᱵᱟᱝ ᱠᱟᱱᱟ᱾ ᱟᱹᱫᱤᱵᱟᱹᱥᱤ ᱠᱚ ᱚᱠᱟ ᱞᱮᱠᱟ ᱠᱚᱱᱵᱷᱟᱨᱴ, ᱱᱚᱣᱟ ᱜᱮ᱾ ᱢᱚᱭᱩᱨᱵᱷᱚᱸᱡᱽ ᱢᱤᱫᱴᱟᱝ ᱯᱷᱤᱯᱛᱷ ᱥᱤᱰᱩᱞ ᱮᱨᱤᱭᱟ ᱠᱟᱱᱟ, ᱟᱯᱮ ᱯᱮ ᱵᱟᱲᱟᱭ ᱟᱠᱟᱫᱼᱟ, ᱯᱩᱨᱟᱹ ᱟᱹᱫᱤᱵᱟᱹᱥᱤ ᱮᱨᱤᱭᱟ ᱠᱟᱱᱟ᱾ ᱟᱨ ᱱᱚᱣᱟ ᱟᱹᱫᱤᱵᱟᱹᱥᱤ ᱮᱨᱤᱭᱟ ᱨᱮ ᱡᱚᱜᱚᱱᱱᱟᱛᱷ ᱥᱚᱝᱥᱠᱨᱩᱛᱤ ᱵᱷᱚᱵᱚᱱ ᱚᱠᱟ ᱞᱮᱠᱟᱨᱮ ᱦᱩᱭᱩᱜᱼᱟ? ᱪᱮᱫᱟᱜ ᱱᱚᱣᱟ ᱡᱚᱜᱚᱱᱱᱟᱛᱷ ᱥᱚᱝᱥᱠᱨᱩᱛᱤ ᱵᱷᱚᱵᱚᱱ ᱟᱹᱫᱤᱵᱟᱹᱥᱤ ᱮᱨᱤᱭᱟ ᱨᱮ? ᱦᱳᱭᱛᱳ ᱡᱟᱦᱟᱸᱭ ᱡᱚᱜᱚᱱᱱᱟᱛᱷ ᱥᱚᱝᱥᱠᱨᱩᱛᱤ ᱦᱚᱲ ᱢᱮᱱᱟᱜ ᱟᱠᱟᱫ ᱠᱚᱣᱟ, ᱦᱤᱱᱫᱩ ᱦᱚᱲ ᱢᱮᱱᱟᱜ ᱟᱠᱟᱫ ᱠᱚᱣᱟ, ᱩᱱᱠᱩ ᱟᱹᱛᱩ ᱨᱮ ᱡᱩᱫᱤ ᱟᱠᱚ ᱡᱚᱜᱚᱱᱱᱟᱛᱷ ᱥᱚᱝᱥᱠᱨᱩᱛᱤ ᱵᱷᱚᱵᱚᱱ ᱠᱚ ᱵᱮᱱᱟᱣ, ᱚᱱᱟ ᱵᱷᱟᱹᱜᱤᱭᱟ᱾ ᱢᱮᱱᱠᱷᱟᱱ ᱟᱹᱫᱤᱵᱟᱹᱥᱤ ᱮᱨᱤᱭᱟ ᱨᱮ ᱱᱚᱣᱟ ᱡᱚᱜᱚᱱᱱᱟᱛᱷ ᱥᱚᱝᱥᱠᱨᱩᱛᱤ ᱵᱷᱚᱵᱚᱱ ᱪᱮᱫᱟᱜ ᱠᱚ ᱵᱮᱱᱟᱣ ᱟᱠᱟᱫᱼᱟ, ᱱᱚᱣᱟ ᱨᱮᱱᱟᱝ ᱩᱭᱦᱟᱹᱨ ᱟᱵᱚ ᱵᱩᱡᱷᱟᱹᱣ ᱫᱚᱨᱠᱟᱨ᱾ ᱟᱨ ᱱᱚᱣᱟ ᱵᱤᱥᱛᱤ ᱠᱟᱛᱮ ᱢᱚᱭᱩᱨᱵᱷᱚᱸᱡᱽ ᱨᱮ ᱧᱮᱞᱚᱜᱼᱟ, ᱡᱟᱦᱟᱸ ᱨᱮ ᱥᱤᱰᱩᱞ ᱮᱨᱤᱭᱟ ᱠᱟᱱᱟ᱾ ᱟᱵᱚ ᱠᱮᱣᱡᱷᱚᱨ ᱯᱟᱥᱴᱟ ᱨᱮ ᱩᱱᱟᱹᱜ ᱵᱟᱭ ᱧᱮᱞᱚᱜᱼᱟ, ᱢᱮᱱᱠᱷᱟᱱ ᱢᱚᱭᱩᱨᱵᱷᱚᱸᱡᱽ ᱨᱮ ᱱᱚᱣᱟ ᱵᱤᱥᱛᱤ ᱠᱟᱛᱮ ᱧᱮᱞᱚᱜᱚᱜᱼᱟ᱾ ᱢᱟᱱᱮ ᱡᱚᱜᱚᱱᱱᱟᱛᱷ ᱥᱚᱝᱥᱠᱨᱩᱛᱤ ᱵᱷᱚᱵᱚᱱ ᱪᱮᱫ ᱩᱱᱠᱩ ᱠᱳᱥᱴᱟᱞ ᱮᱨᱤᱭᱟ ᱡᱟᱦᱟᱸ ᱨᱮ ᱩᱲᱤᱭᱟᱹ ᱠᱚ ᱛᱟᱦᱮᱱ ᱠᱟᱱᱟ, ᱚᱱᱛᱮ ᱨᱮ ᱢᱟᱨᱟᱝ ᱵᱩᱨᱩ ᱥᱚᱝᱥᱠᱨᱩᱛᱤ ᱵᱷᱚᱵᱚᱱ ᱠᱚ ᱵᱮᱱᱟᱣᱟ? ᱵᱟᱠᱚ ᱵᱮᱱᱟᱣᱟ᱾ ᱟᱹᱫᱤᱵᱟᱹᱥᱤ ᱠᱚ ᱚᱠᱟ ᱞᱮᱠᱟ ᱠᱚ ᱠᱚᱱᱵᱷᱟᱨᱴ ᱠᱚᱣᱟ, ᱦᱤᱱᱫᱩ ᱥᱮᱫ ᱠᱚ ᱰᱟᱭᱵᱷᱟᱨᱴ ᱠᱚᱣᱟ, ᱢᱟᱱᱥᱤᱠ ᱨᱩᱯ ᱛᱮ ᱢᱤᱫᱴᱟᱝ ᱟᱴᱨᱟᱠᱴ ᱦᱚᱪᱚ ᱠᱚᱣᱟ ᱠᱚ, ᱯᱨᱚᱵᱷᱟᱵᱤᱛᱚ ᱦᱚᱪᱚ ᱠᱚᱣᱟ ᱠᱚ ᱱᱚᱝᱠᱟᱱᱟᱜ ᱫᱮᱠᱷᱟᱣ ᱠᱟᱛᱮᱫ, ᱚᱱᱟ ᱞᱟᱹᱜᱤᱫ ᱜᱮ ᱱᱚᱣᱟ ᱢᱟᱱᱮ ᱡᱚᱜᱚᱱᱱᱟᱛᱷ ᱥᱚᱝᱥᱠᱨᱩᱛᱤ ᱵᱷᱚᱵᱚᱱ ᱫᱚ᱾ ᱟᱨ ᱱᱚᱝᱠᱟ ᱯᱩᱨᱟᱹ ᱢᱚᱭᱩᱨᱵᱷᱚᱸᱡᱽ ᱨᱮ ᱟᱹᱰᱤ ᱟᱭᱢᱟ ᱟᱹᱛᱩ ᱨᱮ ᱧᱮᱞᱚᱜᱚᱜ ᱠᱟᱱᱟ, ᱟᱹᱰᱤ ᱟᱭᱢᱟ ᱟᱹᱛᱩ ᱨᱮ ᱧᱮᱞᱚᱜᱚᱜ ᱠᱟᱱᱟ᱾ ᱢᱮᱱᱠᱷᱟᱱ ᱱᱩᱠᱩ ᱟᱵᱚᱨᱮᱱ ᱱᱮᱛᱟ ᱢᱚᱱᱛᱨᱤ, ᱟᱵᱚᱨᱮᱱ ᱡᱮᱛᱮ ᱨᱟᱥᱴᱨᱚᱯᱚᱛᱤ ᱦᱚᱸ ᱟᱨ ᱟᱵᱚ ᱜᱮ ᱚᱠᱟ ᱞᱮᱠᱟᱱ ᱡᱳᱡᱚᱱᱟ ᱵᱮᱱᱟᱣ ᱠᱟᱛᱮᱫ ᱟᱵᱚ ᱯᱨᱚᱵᱷᱟᱵᱤᱛᱚᱭᱮᱫ ᱠᱚᱣᱟ ᱵᱚ, ᱱᱚᱣᱟ ᱚᱥᱚᱞ ᱠᱟᱛᱷᱟ ᱠᱟᱱᱟ᱾ ᱱᱚᱣᱟ ᱵᱩᱡᱷᱟᱹᱣ ᱫᱚᱨᱠᱟᱨ ᱥᱟᱫᱷᱟᱨᱚᱱ ᱦᱚᱲ᱾ ᱱᱚᱣᱟ ᱠᱚ ᱡᱩᱫᱤ ᱵᱟᱝ ᱵᱚ ᱵᱩᱡᱷᱟᱹᱣ ᱫᱟᱲᱮᱭᱟᱜᱼᱟ, ᱮᱱᱠᱷᱟᱱ ᱟᱵᱚ ᱵᱟᱹᱭ ᱵᱟᱹᱭ ᱛᱮ ᱡᱟᱦᱟᱸ ᱞᱮᱠᱟ ᱢᱤᱢᱤᱫ ᱦᱚᱲ ᱛᱮ ᱠᱷᱨᱤᱥᱴᱤᱭᱟᱱ ᱥᱮᱫ ᱠᱚ ᱪᱟᱞᱟᱣ ᱤᱫᱤᱜ ᱠᱟᱱᱟ, ᱢᱟᱱᱮ ᱟᱨ ᱚᱱᱠᱟ ᱜᱮ ᱵᱟᱹᱭ ᱵᱟᱹᱭ ᱛᱮ ᱥᱟᱢᱮᱞᱟᱭ ᱥᱟᱺᱦᱤᱡ ᱵᱟᱹᱭ ᱵᱟᱹᱭ ᱛᱮ ᱟᱠᱚ ᱢᱟᱱᱥᱤᱠ ᱵᱷᱤᱛᱤᱨ ᱨᱮ ᱦᱤᱱᱫᱩ ᱥᱚᱝᱥᱠᱨᱩᱛᱤ ᱵᱚᱞᱚ ᱦᱤᱡᱩᱜ ᱠᱟᱱᱟ ᱟᱨ ᱦᱤᱱᱫᱩ ᱵᱚᱸᱜᱟ ᱵᱩᱨᱩ ᱠᱚ ᱟᱯᱱᱟᱨ ᱪᱟᱵᱟᱭᱮᱫᱼᱟ᱾ ᱡᱚᱜᱚᱱᱱᱟᱛᱷ ᱥᱚᱝᱥᱠᱨᱩᱛᱤ ᱵᱷᱚᱵᱚᱱ ᱵᱟᱝ ᱠᱟᱛᱮᱫ ᱢᱟᱨᱟᱝ ᱵᱩᱨᱩ ᱥᱚᱝᱥᱠᱨᱩᱛᱤ ᱵᱷᱚᱵᱚᱱ ᱧᱩᱛᱩᱢ ᱛᱮ ᱡᱳᱡᱚᱱᱟ ᱠᱚ ᱵᱮᱱᱟᱣ ᱫᱟᱲᱮᱭᱟᱫᱟ ᱟᱨ ᱡᱟᱦᱮᱨ ᱜᱟᱲ ᱨᱮᱱᱟᱜ ᱪᱤᱛᱟᱹᱨ ᱦᱟᱱᱟ ᱠᱟᱸᱛ ᱨᱮ ᱦᱤᱱᱟᱹᱝ ᱠᱚ ᱞᱟᱜᱟᱣ ᱫᱟᱲᱮᱭᱟᱫᱟ᱾ ᱢᱮᱱᱠᱷᱟᱱ ᱚᱱᱠᱟ ᱫᱚ ᱵᱟᱠᱚ ᱚᱱᱠᱟ ᱞᱮᱜᱼᱟ᱾ ᱟᱹᱫᱤᱵᱟᱹᱥᱤ ᱟᱹᱛᱩ ᱨᱮ, ᱥᱟᱱᱛᱟᱲ ᱟᱹᱛᱩ ᱨᱮ ᱡᱚᱜᱚᱱᱱᱟᱛᱷ ᱥᱚᱝᱥᱠᱨᱩᱛᱤ ᱵᱷᱚᱵᱚᱱ ᱵᱮᱱᱟᱣ ᱠᱟᱛᱮᱫ ᱡᱚᱜᱚᱱᱱᱟᱛᱷ ᱟᱜ ᱯᱷᱳᱴᱳ ᱞᱟᱜᱟᱣ ᱠᱟᱛᱮᱫ ᱠᱚ ᱟᱴᱨᱟᱠᱴᱤᱵᱷ ᱦᱚᱪᱚ ᱠᱚᱣᱟ᱾ ᱱᱚᱣᱟ ᱢᱮᱱᱴᱟᱞᱤᱴᱤ ᱥᱟᱫᱷᱟᱨᱚᱱ ᱦᱚᱲ ᱵᱩᱡᱷᱟᱹᱣ ᱫᱚᱨᱠᱟᱨ ᱠᱟᱱᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱦᱚᱲ ᱠᱚ ᱵᱟᱲᱟᱭ ᱢᱟ ᱱᱚᱣᱟ ᱡᱳᱡᱚᱱᱟ ᱡᱟᱦᱟᱸ ᱵᱮᱱᱟᱣ ᱟᱠᱟᱱᱟ, ᱱᱚᱣᱟ ᱡᱳᱡᱚᱱᱟ ᱨᱮᱱᱟᱝ ᱚᱥᱚᱞ ᱩᱫᱮᱥᱥᱚ ᱫᱚ ᱪᱮᱫ ᱠᱟᱱᱟ᱾ ᱛᱤᱱᱟᱹᱜ ᱜᱟᱱ ᱦᱚᱲ ᱠᱚ ᱢᱮᱱ ᱜᱮᱭᱟ, ᱡᱟᱦᱟᱸᱭ ᱥᱚᱝᱜᱷ RSS ᱥᱟᱞᱟᱜ ᱡᱚᱲᱤᱛᱚ ᱠᱚ ᱛᱟᱦᱮᱱ ᱠᱟᱱᱟ, ᱩᱱᱠᱩ ᱠᱚ ᱢᱮᱱ ᱜᱮᱭᱟ, ᱢᱤᱫᱴᱟᱝ ᱚᱲᱟᱜ ᱠᱚ ᱧᱟᱢ ᱠᱮᱜᱼᱟ, ᱟᱢᱟᱜ ᱪᱮᱫ ᱚᱥᱩᱵᱤᱫᱷᱟᱭᱮᱱᱟ? ᱡᱟᱦᱟᱱ ᱧᱩᱛᱩᱢ ᱛᱮ ᱨᱮᱦᱚᱸ ᱛᱚ ᱚᱲᱟᱜ ᱧᱟᱢᱮᱱᱟ᱾ ᱦᱮᱸ, ᱚᱥᱩᱵᱤᱫᱷᱟ ᱫᱚ ᱪᱮᱫ ᱦᱚᱸ ᱵᱟᱝ, ᱟᱵᱚ ᱦᱚᱸ ᱚᱲᱟᱜ ᱫᱚᱨᱠᱟᱨ ᱟᱵᱚᱱ ᱠᱟᱱᱟ, ᱫᱩᱲᱩᱵ ᱛᱤᱸᱜᱩᱱ ᱞᱟᱹᱜᱤᱫ, ᱫᱟᱜ ᱟᱹᱭᱩᱵ ᱵᱮᱲᱟ ᱥᱤᱸᱜᱟᱹᱲ, ᱢᱟᱱᱮ ᱫᱟᱜ ᱚᱠᱛᱚ ᱠᱚ ᱫᱩᱲᱩᱵ ᱛᱤᱸᱜᱩᱱ ᱞᱟᱹᱜᱤᱫ ᱢᱤᱫᱴᱟᱝ ᱚᱲᱟᱜ ᱫᱚᱨᱠᱟᱨ ᱟᱠᱟᱱ ᱜᱮᱭᱟ᱾ ᱢᱮᱱᱠᱷᱟᱱ ᱡᱚᱜᱚᱱᱱᱟᱛᱷ ᱥᱚᱝᱥᱠᱨᱩᱛᱤ ᱵᱷᱚᱵᱚᱱ ᱧᱩᱛᱩᱢ ᱛᱮ ᱪᱮᱫᱟᱜ ᱠᱚ ᱮᱢᱚᱜ ᱠᱟᱱᱟ, ᱱᱚᱣᱟ ᱵᱟᱲᱟᱭ ᱫᱚᱨᱠᱟᱨ᱾ ᱢᱟᱨᱟᱝ ᱵᱩᱨᱩ ᱥᱚᱝᱥᱠᱨᱩᱛᱤ ᱵᱷᱚᱵᱚᱱ ᱧᱩᱛᱩᱢ ᱛᱮ ᱡᱩᱫᱤ ᱛᱮᱦᱮᱧ ᱠᱚ ᱮᱢ ᱠᱮᱭᱟ, ᱮᱱᱠᱷᱟᱱ ᱫᱚ ᱪᱮᱫ ᱵᱟᱭ ᱱᱟᱯᱟᱭ ᱠᱚᱜᱼᱟ? ᱩᱱᱠᱩ ᱪᱮᱫᱟᱜ ᱵᱟᱠᱚ ᱮᱢᱟ ᱢᱟᱨᱟᱝ ᱵᱩᱨᱩ ᱥᱚᱝᱥᱠᱨᱩᱛᱤ ᱵᱷᱚᱵᱚᱱ ᱧᱩᱛᱩᱢ ᱛᱮ? ᱩᱱᱠᱩ ᱵᱟᱠᱚ ᱮᱢᱟ ᱱᱚᱣᱟ᱾ ᱟᱨ ᱱᱚᱣᱟ ᱦᱚᱸ ᱟᱵᱚ, ᱢᱟᱱᱮ, ᱡᱟᱦᱟᱸ ᱜᱮ ᱟᱹᱛᱩ ᱨᱮ ᱯᱮ ᱵᱮᱱᱟᱣ ᱟᱠᱟᱫᱼᱟ, ᱱᱚᱝᱠᱟᱱᱟᱜ ᱡᱩᱫᱤ ᱡᱚᱜᱚᱱᱱᱟᱛᱷ ᱥᱚᱝᱥᱠᱨᱩᱛᱤ ᱵᱷᱚᱵᱚᱱ ᱠᱟᱛᱮ ᱠᱚ ᱮᱢᱚᱜ ᱠᱟᱱᱟ, ᱩᱱᱠᱩ ᱠᱚᱴᱷᱮᱱ ᱱᱮᱦᱚᱨ ᱛᱟᱦᱮᱱᱟ, ᱱᱚᱰᱮ ᱡᱚᱜᱚᱱᱱᱟᱛᱷ ᱥᱚᱝᱥᱠᱨᱩᱛᱤ ᱵᱟᱝ ᱚᱞ ᱠᱟᱛᱮᱫ ᱪᱮ ᱱᱚᱣᱟ ᱤᱬᱤᱡ ᱠᱟᱛᱮᱫ ᱢᱟᱨᱟᱝ ᱵᱩᱨᱩ ᱥᱚᱝᱥᱠᱨᱩᱛᱤ ᱵᱷᱚᱵᱚᱱ ᱯᱮ ᱚᱞ ᱠᱷᱟᱱ ᱫᱚ ᱟᱹᱰᱤ ᱵᱷᱟᱹᱜᱤᱜᱼᱟ᱾ ᱟᱨ ᱢᱟᱨᱟᱝ ᱵᱩᱨᱩᱣᱟᱜ ᱪᱤᱛᱟᱹᱨ ᱢᱟ ᱵᱟᱹᱱᱩᱜ ᱟᱠᱟᱫᱼᱟ, ᱡᱟᱦᱮᱨ ᱜᱟᱲ ᱨᱮᱱᱟᱜ ᱪᱤᱛᱟᱹᱨ, ᱡᱟᱦᱟᱸ ᱞᱮᱠᱟ ᱢᱚᱱᱫᱤᱨ ᱨᱮᱱᱟᱜ ᱪᱤᱛᱟᱹᱨ ᱱᱚᱰᱮ ᱠᱚ ᱞᱟᱜᱟᱣ ᱟᱠᱟᱫᱼᱟ, ᱚᱱᱠᱟ ᱡᱟᱦᱮᱨ ᱜᱟᱲ ᱨᱮᱱᱟᱜ ᱪᱤᱛᱟᱹᱨ ᱯᱮ ᱞᱟᱜᱟᱣ ᱠᱷᱟᱱ ᱫᱚ ᱦᱤᱡᱩᱜ ᱥᱮᱱᱚᱜ ᱜᱤᱫᱟᱹᱨ ᱠᱚ, ᱦᱚᱲ ᱠᱚ, ᱪᱮ ᱟᱵᱚᱨᱮᱱ ᱟᱜᱟᱢ ᱜᱟᱬᱟ ᱠᱚ ᱧᱮᱞ ᱠᱟᱛᱮᱫ ᱠᱚ ᱪᱮᱫᱚᱜᱼᱟ ᱟᱨ ᱠᱚ ᱟᱴᱨᱟᱠᱴᱚᱜᱼᱟ, ᱟᱞᱮᱭᱟᱜ ᱡᱟᱦᱮᱨ ᱜᱟᱲ ᱱᱚᱝᱠᱟ ᱪᱮ ᱢᱤᱫᱴᱟᱝ ᱢᱟᱨᱟᱝ ᱵᱩᱨᱩ ᱥᱚᱝᱥᱠᱨᱩᱛᱤ ᱵᱷᱚᱵᱚᱱ ᱠᱟᱱᱟ, ᱱᱚᱰᱮ ᱫᱚ ᱢᱟᱱᱮ ᱟᱞᱮ ᱥᱚᱝᱥᱠᱨᱩᱛᱤ ᱨᱮᱱᱟᱝ ᱠᱟᱛᱷᱟ ᱪᱟᱨᱪᱟᱜᱼᱟ, ᱜᱟᱯᱟᱞᱢᱟᱨᱟᱣᱜᱼᱟ ᱟᱨ ᱮᱢᱟᱱ ᱛᱮᱢᱟᱱᱟᱜ ᱢᱤᱫᱴᱟᱝ ᱦᱤᱡᱩᱜ ᱥᱮᱱᱚᱜ ᱦᱚᱲ ᱦᱚᱸᱠᱚ ᱧᱮᱞ ᱫᱟᱲᱮᱭᱟᱜᱼᱟ᱾ ᱚᱱᱟᱛᱮ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱟᱨ ᱦᱚᱲ ᱠᱚ ᱧᱮᱞ ᱠᱟᱛᱮᱫ ᱠᱚ ᱵᱟᱲᱟᱭ ᱫᱟᱲᱮᱭᱟᱜᱼᱟ, ᱪᱮᱫ ᱫᱟᱲᱮᱭᱟᱜᱼᱟ᱾